ᱯᱩᱨᱟᱹ ᱜᱮ ᱯᱩᱨᱟᱹ ᱵᱷᱤᱭᱩᱡᱽ ᱯᱮ ᱧᱮᱞ ᱫᱟᱲᱮᱭᱟᱜᱼᱟ ᱭᱟᱨ, ᱱᱚᱜᱼᱚ ᱱᱚᱝᱠᱟ ᱛᱮ ᱯᱩᱨᱟᱹ᱾ ᱟᱨ ᱱᱚᱣᱟ ᱠᱟᱱ ᱜᱮᱭᱟ ᱯᱷᱞᱟᱭ ᱳᱵᱷᱟᱨ ᱠᱟᱱᱟ ᱢᱤᱫᱴᱮᱡ, ᱡᱟᱦᱟᱸ ᱫᱚ ᱵᱟᱨᱭᱟ ᱨᱩᱴ ᱢᱮᱱᱟᱜᱼᱟ᱾ ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱞᱚᱜ ᱨᱮ᱾ ᱟᱨ ᱛᱮᱦᱮᱧ ᱫᱚ ᱢᱤᱱᱟᱹᱧᱟ ᱱᱚᱣᱟ ᱵᱟᱭᱯᱟᱥ ᱨᱳᱰ ᱨᱮ, ᱡᱟᱦᱟᱸ ᱨᱮᱯᱮ ᱧᱮᱞ ᱫᱟᱲᱮᱭᱟᱜᱼᱟ ᱯᱩᱨᱟᱹ ᱜᱮ ᱯᱩᱨᱟᱹ ᱭᱟᱨ ᱱᱚᱛᱮᱱᱟᱜ ᱡᱮ ᱵᱷᱤᱭᱩᱡᱽ ᱤᱧ ᱩᱫᱩᱜ ᱯᱮᱭᱟ ᱥᱮ ᱟᱜᱟᱨ ᱵᱮᱠ ᱠᱮᱢᱮᱨᱟ ᱢᱮᱱᱟᱜᱼᱟ, ᱱᱚᱛᱮ ᱯᱩᱨᱟᱹ ᱯᱩᱨᱟᱹ ᱱᱮᱥᱱᱟᱞ ᱦᱟᱭᱣᱮ ᱠᱟᱱᱟ ᱱᱚᱣᱟ ᱜᱮ, ᱡᱟᱦᱟᱸ ᱫᱚᱯᱮ ᱧᱮᱞ ᱫᱟᱲᱮᱭᱟᱜᱼᱟ᱾ ᱤᱧᱟᱹᱜ ᱵᱟᱭᱤᱠ ᱱᱚᱰᱮᱧ ᱫᱚᱦᱚ ᱟᱠᱟᱫᱼᱟ ᱟᱨ ᱱᱚᱣᱟ ᱛᱮᱜᱮ ᱱᱤᱛᱚᱜ ᱫᱚᱧ ᱪᱟᱞᱟᱜ ᱠᱟᱱᱟ ᱣᱟᱯᱟᱥ, ᱮᱴᱟᱜ ᱥᱮᱫ ᱪᱟᱞᱟᱜ ᱦᱩᱭᱩᱜ ᱠᱟᱱᱟ᱾ ᱛᱚ ᱫᱮᱞᱟ ᱱᱚᱛᱮᱱᱟᱜ ᱞᱩᱠ ᱢᱮᱱᱟᱜᱼᱟ ᱥᱮ ᱟᱥᱯᱟᱥ ᱨᱮᱱᱟᱜ ᱟᱜᱟᱨ ᱱᱚᱛᱮᱱᱟᱜ ᱵᱷᱤᱭᱩᱡᱽ ᱤᱧ ᱩᱫᱩᱜ ᱯᱮᱭᱟ, ᱢᱮᱱᱠᱷᱟᱱ ᱫᱚᱯᱮ ᱧᱮᱞ ᱫᱟᱲᱮᱭᱟᱜᱼᱟ ᱭᱟᱨ ᱮᱠᱫᱚᱢ ᱯᱩᱨᱟᱹ ᱜᱮ ᱯᱩᱨᱟᱹ ᱮᱢᱮᱡᱤᱝ ᱵᱷᱤᱭᱩᱡᱽ ᱢᱮᱱᱟᱜᱼᱟ᱾ ᱟᱨ ᱱᱚᱣᱟ ᱫᱚ ᱟᱞᱮ ᱮᱨᱤᱭᱟ ᱠᱟᱱᱟ, ᱡᱟᱦᱟᱸ ᱫᱚ ᱱᱚᱛᱮ ᱦᱟᱱᱛᱮ ᱠᱚᱱᱥᱴᱨᱟᱠᱥᱚᱱ ᱨᱮᱱᱟᱜ ᱠᱟᱢ ᱪᱟᱞᱟᱜ ᱠᱟᱱᱟ᱾ ᱟᱨ ᱵᱟᱠᱤ ᱱᱚᱛᱮ ᱜᱮ ᱯᱩᱨᱟᱹ ᱜᱮ ᱯᱩᱨᱟᱹ ᱜᱟᱹᱲᱤ ᱯᱮ ᱧᱮᱞ ᱧᱟᱢ ᱫᱟᱲᱮᱭᱟᱜᱼᱟ᱾ ᱟᱨ ᱟᱜᱟᱨ ᱵᱮᱠ ᱠᱮᱢᱮᱨᱟ ᱛᱮ ᱱᱚᱛᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ ᱭᱟᱨ, ᱱᱚᱜᱼᱚ ᱱᱚᱝᱠᱟ ᱛᱮ ᱯᱩᱨᱟᱹ᱾ ᱟᱨ ᱱᱚᱣᱟ ᱠᱟᱱ ᱜᱮᱭᱟ ᱯᱷᱞᱟᱭ ᱳᱵᱷᱟᱨ ᱠᱟᱱᱟ ᱢᱤᱫᱴᱮᱡ, ᱡᱟᱦᱟᱸ ᱫᱚ ᱵᱟᱨᱭᱟ ᱨᱩᱴ ᱢᱮᱱᱟᱜᱼᱟ᱾ ᱱᱚᱛᱮ ᱠᱷᱚᱱ ᱢᱤᱫᱴᱮᱡ ᱨᱩᱴ ᱦᱮᱡ ᱮᱱᱟ ᱱᱚᱣᱟ, ᱟᱨ ᱦᱟᱱᱟᱴᱟᱜ ᱢᱤᱫᱴᱮᱡ ᱨᱩᱴ ᱢᱮᱱᱟᱜᱼᱟ᱾ ᱟᱨ ᱵᱟᱠᱤ ᱦᱟᱱᱮ ᱦᱟᱱᱛᱮ ᱫᱚ ᱠᱟᱱᱟ ᱯᱟᱨᱟᱥᱱᱟᱛᱷ ᱨᱮᱞᱣᱮ ᱥᱴᱮᱥᱚᱱ ᱦᱟᱱᱛᱮ ᱢᱮᱱᱟᱜᱼᱟ᱾ ᱟᱨ ᱵᱟᱠᱤ ᱞᱟᱦᱟ ᱥᱮᱱᱟᱜ ᱵᱷᱤᱭᱩᱡᱽ ᱱᱚᱛᱮ ᱦᱚᱸ ᱯᱩᱨᱟᱹ ᱥᱟᱱᱛᱟᱲ ᱠᱚ ᱛᱟᱦᱮᱱ ᱠᱟᱱᱟ᱾ ᱱᱚᱣᱟ ᱟᱥᱯᱟᱥ ᱡᱮ ᱮᱨᱤᱭᱟ ᱧᱮᱞ ᱧᱟᱢᱚᱜ ᱠᱟᱱᱟ ᱥᱮ, ᱯᱩᱨᱟᱹ ᱜᱮ ᱯᱩᱨᱟᱹ ᱥᱟᱱᱛᱟᱲ ᱜᱮᱠᱚ ᱛᱟᱦᱮᱱ ᱠᱟᱱᱟ᱾ ᱟᱯᱮ ᱡᱚᱛᱚ ᱯᱮ ᱵᱟᱲᱟᱭ ᱜᱮᱭᱟ ᱥᱟᱭᱟᱫ ᱥᱟᱱᱛᱟᱲ ᱫᱚ ᱵᱤᱨ ᱨᱮᱠᱚ ᱛᱟᱦᱮᱱᱟ ᱥᱮ ᱚᱠᱟ ᱨᱮᱠᱚ ᱛᱟᱦᱮᱱᱟ, ᱢᱚᱛᱞᱚᱵ ᱡᱟᱫᱟᱛᱟᱨ ᱚᱱᱟ ᱠᱚᱢᱮᱱᱴ ᱠᱟᱛᱮ ᱡᱟᱹᱨᱩᱲ ᱯᱮ ᱞᱟᱹᱭᱟ ᱠᱚᱢᱮᱱᱴ ᱥᱮᱠᱥᱚᱱ ᱨᱮ᱾ ᱡᱮ ᱵᱷᱤᱭᱩᱡᱽ ᱢᱮᱱᱟᱜᱼᱟ ᱠᱩᱪ ᱱᱚᱜᱼᱚ ᱱᱚᱝᱠᱟ ᱢᱮᱱᱟᱜᱼᱟ᱾ ᱱᱚᱰᱮ ᱱᱚᱣᱟ ᱨᱩᱴ ᱛᱮᱜᱮ ᱯᱮ ᱪᱟᱞᱟᱜᱼᱟ, ᱱᱟᱛᱮ ᱦᱩᱭᱱᱟ ᱚᱨᱚᱝᱜᱟᱵᱟᱫᱽ ᱟᱨ ᱜᱷᱩᱴᱣᱟᱞᱤ ᱦᱩᱭᱱᱟ, ᱤᱥᱨᱤ ᱦᱩᱭᱱᱟ, ᱱᱚᱣᱟ ᱨᱩᱴ ᱛᱮ ᱯᱩᱨᱟᱹ ᱜᱮ ᱯᱩᱨᱟᱹ ᱟᱯᱮ ᱯᱮ ᱧᱟᱢ ᱫᱟᱲᱮᱭᱟᱜᱼᱟ᱾ ᱥᱳ ᱜᱟᱭᱤᱥ, ᱡᱮ ᱨᱟᱥᱛᱟ ᱢᱮᱱᱟᱜᱼᱟ ᱥᱮ, ᱯᱩᱨᱟᱹ ᱜᱮ ᱯᱩᱨᱟᱹ ᱱᱚᱰᱮ ᱠᱷᱚᱱ ᱟᱯᱮ ᱡᱷᱟᱲᱠᱷᱚᱸᱰ ᱠᱚᱞᱮᱡᱽ ᱥᱮᱫ ᱞᱮᱠᱟᱛᱮ ᱱᱚᱰᱮ ᱢᱤᱫᱴᱮᱡ ᱢᱮᱱᱟᱜᱼᱟ ᱡᱷᱟᱲᱠᱷᱚᱸᱰ ᱠᱚᱞᱮᱡᱽ, ᱟᱨ ᱱᱚᱣᱟ ᱦᱮᱱᱟᱜ ᱚᱨᱚᱝᱜᱟᱵᱟᱫᱽ ᱪᱟᱞᱟᱜ ᱨᱮᱱᱟᱜ ᱥᱤᱫᱷᱟᱹ ᱨᱩᱴ ᱢᱮᱱᱟᱜᱼᱟ, ᱮᱠᱫᱚᱢ ᱥᱤᱫᱷᱟᱹ ᱨᱩᱴ ᱛᱮ ᱟᱜᱟᱨ ᱯᱮ ᱪᱟᱞᱟᱣ ᱮᱱᱟ ᱢᱮᱱᱠᱷᱟᱱ ᱫᱚ ᱚᱨᱚᱝᱜᱟᱵᱟᱫᱽ ᱯᱮ ᱪᱟᱞᱟᱜᱼᱟ᱾ ᱟᱨᱦᱚᱸ ᱟᱨ ᱪᱮᱫ ᱤᱧ ᱞᱟᱹᱭᱟ, ᱵᱟᱠᱤ ᱜᱷᱩᱴᱣᱟᱞᱤ ᱱᱚᱛᱮ ᱦᱮᱱᱟᱜᱼᱟ ᱯᱷᱚᱥᱨᱚ ᱱᱚᱣᱟ ᱥᱟᱭᱤᱰ, ᱤᱧ ᱠᱷᱚᱱ ᱨᱟᱭᱤᱴ ᱥᱟᱭᱤᱰ ᱯᱷᱚᱥᱨᱚ ᱢᱮᱱᱟᱜᱼᱟ᱾ ᱛᱚ ᱭᱟᱨ, ᱠᱟᱵᱷᱤ ᱠᱟᱵᱷᱟᱨ ᱚᱱᱠᱟ ᱪᱟᱞᱟᱣ ᱦᱩᱭᱩᱜ ᱠᱟᱱᱟ ᱠᱤ ᱨᱟᱥᱛᱟ ᱠᱟᱵᱷᱤ ᱯᱮ ᱧᱮᱞ ᱠᱟᱜᱼᱟ ᱥᱮ, ᱛᱚ ᱵᱟᱲᱟᱭ ᱦᱩᱭᱩᱜᱼᱟ, ᱛᱚ ᱡᱟᱫᱟ ᱟᱪᱪᱷᱟ ᱪᱟᱞᱟᱣ ᱨᱮ ᱵᱩᱡᱷᱟᱹᱜᱼᱟ᱾ ᱠᱷᱮᱨ ᱠᱳᱭ ᱵᱟᱛ ᱵᱟᱹᱱᱩᱜᱼᱟ, ᱫᱮᱞᱟ ᱞᱟᱦᱟ ᱥᱮᱱᱟᱜ ᱵᱷᱤᱭᱩᱡᱽ ᱫᱚ ᱵᱚᱱ ᱧᱮᱞᱟ᱾ ᱟᱨ ᱞᱟᱦᱟ ᱥᱮᱫ ᱱᱚᱛᱮᱱᱟᱜ ᱟᱥᱯᱟᱥ ᱨᱮᱱᱟᱜ ᱵᱷᱤᱭᱩᱡᱽ ᱱᱤᱛᱚᱜ ᱯᱮ ᱧᱮᱞ ᱫᱟᱲᱮᱭᱟᱜᱼᱟ᱾ ᱟᱨ ᱱᱚᱣᱟ ᱵᱟᱭᱯᱟᱥ ᱜᱮ ᱮᱱᱟᱱ ᱠᱷᱚᱱ ᱵᱟᱹᱧ ᱟᱹᱭᱠᱟᱹᱣ ᱠᱟᱜᱼᱟ, ᱱᱚᱣᱟ ᱵᱟᱭᱯᱟᱥ ᱛᱮᱜᱮ ᱱᱤᱛᱚᱜ ᱞᱟᱭᱴᱤᱝ ᱨᱮᱱᱟᱜ ᱧᱮᱞ ᱢᱮ ᱛᱤᱱᱟᱹᱜ ᱥᱩᱵᱤᱫᱷᱟ ᱦᱩᱭᱱᱟ᱾ ᱟᱨ ᱵᱩᱡᱷᱟᱹᱜ ᱠᱟᱱᱟ ᱠᱮᱱᱫᱨᱚ ᱥᱚᱨᱠᱟᱨ ᱫᱚ ᱯᱩᱨᱟᱹ ᱜᱮ ᱯᱩᱨᱟᱹ ᱱᱚᱣᱟ ᱨᱮᱜᱮ ᱥᱟᱱᱟᱢ ᱯᱚᱭᱥᱟᱭ ᱠᱷᱚᱨᱪᱟᱭᱮᱫᱟ ᱞᱟᱭᱴᱤᱝ ᱨᱮᱜᱮ᱾ ᱟᱨ ᱱᱚᱜᱼᱚᱭ ᱱᱚᱰᱮ ᱠᱩᱪ ᱤᱱᱥᱴᱨᱟᱠᱥᱚᱱ ᱠᱚ ᱮᱢ ᱠᱟᱫᱟ, ᱱᱟᱛᱮ ᱫᱚ ᱯᱩᱨᱟᱹ ᱯᱟᱦᱟᱲᱤ ᱠᱟᱱᱟ, ᱧᱮᱞ ᱫᱟᱲᱮᱭᱟᱜ ᱯᱮ᱾ ᱛᱚ ᱫᱮᱞᱟ, ᱟᱨᱦᱚᱸ ᱱᱚᱰᱮᱱᱟᱜ ᱟᱨᱦᱚᱸ ᱱᱚᱣᱟ ᱫᱚ ᱠᱟᱱᱟ ᱢᱤᱫᱴᱮᱡ ᱵᱟᱭᱯᱟᱥ ᱨᱳᱰ, ᱟᱨ ᱱᱚᱰᱮ ᱱᱤᱛᱚᱜ ᱞᱟᱦᱟ ᱛᱟᱦᱮᱸ ᱠᱟᱱᱟ ᱥᱮ, ᱟᱹᱰᱤ ᱵᱷᱚᱭᱟᱱᱚᱠ ᱡᱟᱭᱜᱟ ᱱᱚᱛᱮ ᱛᱟᱦᱮᱸ ᱠᱟᱱᱟ, ᱞᱮᱠᱤᱱ ᱯᱷᱤᱞᱦᱟᱞ ᱱᱚᱛᱮ ᱫᱚ ᱯᱩᱨᱟᱹ ᱮᱠᱫᱚᱢ ᱥᱟᱱᱛᱤ ᱮᱨᱤᱭᱟ ᱵᱮᱱᱟᱣ ᱪᱩᱠᱟᱹᱣ ᱠᱟᱱᱟ, ᱮᱥᱟ ᱠᱳᱭ ᱫᱤᱠᱠᱟᱛ ᱨᱮᱱᱟᱜ ᱵᱚᱛᱚᱨ ᱨᱮᱱᱟᱜ ᱵᱟᱛ ᱵᱟᱹᱱᱩᱜᱼᱟ᱾ ᱟᱨ ᱯᱩᱨᱟᱹ ᱜᱮ ᱯᱩᱨᱟᱹ ᱱᱚᱛᱮ ᱯᱮ ᱧᱮᱞ ᱫᱟᱲᱮᱭᱟᱜᱼᱟ ᱭᱟᱨ, ᱮᱢᱮᱡᱤᱝ ᱢᱮᱱᱟᱜᱼᱟ ᱮᱠᱫᱚᱢ, ᱪᱮᱫ ᱯᱮ ᱢᱮᱱᱟ᱾ ᱛᱟᱭᱚᱢ ᱥᱮᱫ ᱟᱭᱢᱟ ᱜᱟᱱ ᱜᱟᱹᱰᱤ ᱠᱚᱨᱮᱱᱟᱜ ᱛᱚ ᱥᱩᱵᱤᱫᱷᱟ ᱵᱟᱹᱱᱩᱜᱼᱟ, ᱢᱮᱱᱠᱷᱟᱱ ᱥᱚᱨᱤ, ᱢᱚᱛᱞᱚᱵ ᱜᱟᱹᱰᱤ ᱠᱚᱨᱮᱱᱟᱜ ᱥᱩᱵᱤᱫᱷᱟ, ᱦᱚᱨ ᱠᱚᱨᱮᱱᱟᱜ ᱥᱩᱵᱤᱫᱷᱟ ᱵᱟᱹᱱᱩᱜᱼᱟ᱾ ᱟᱜᱟᱨ ᱱᱚᱣᱟ ᱵᱟᱭᱯᱟᱥ ᱨᱮᱯᱮ ᱫᱮᱡ ᱮᱱᱟ ᱢᱮᱱᱠᱷᱟᱱ ᱫᱚ ᱛᱟᱭᱚᱢ ᱛᱮ ᱟᱬᱜᱚᱱ ᱨᱮᱱᱟᱜ ᱠᱳᱭ ᱥᱩᱵᱤᱫᱷᱟ ᱵᱟᱹᱱᱩᱜᱼᱟ, ᱴᱷᱤᱠ ᱥᱮ? ᱱᱚᱣᱟ ᱦᱟᱸᱰᱮ ᱦᱟᱸᱰᱮ ᱢᱮᱱᱟᱜᱼᱟ, ᱚᱱᱟ ᱛᱮᱜᱮ ᱟᱬᱜᱚ ᱟᱠᱟᱱᱟ᱾ ᱟᱨ ᱵᱟᱝᱠᱷᱟᱱ ᱦᱟᱸᱰᱮᱧ ᱥᱮᱱ ᱠᱚᱜᱼᱟ ᱥᱮ ᱯᱟᱛᱟ ᱵᱟᱹᱱᱩᱜᱼᱟ ᱠᱤ ᱱᱚᱣᱟ ᱨᱟᱥᱛᱟ ᱚᱠᱟᱨᱮ ᱤᱫᱤ ᱠᱤᱧᱟ ᱟᱨ ᱚᱠᱟᱨᱮᱧ ᱩᱰᱩᱠ ᱠᱚᱜᱼᱟ᱾ ᱥᱳ ᱠᱟᱵᱷᱤ ᱟᱜᱟᱨ ᱵᱟᱭᱯᱟᱥ ᱨᱮᱯᱮ ᱴᱨᱟᱵᱷᱮᱞᱟ ᱛᱚ ᱫᱤᱥᱟᱹ ᱯᱮ ᱫᱚᱦᱚᱭᱟ ᱠᱤ ᱚᱠᱟ ᱥᱮᱫ ᱪᱟᱞᱟᱣ ᱦᱩᱭᱩᱜ ᱠᱟᱱᱟ, ᱵᱟᱝ ᱪᱟᱞᱟᱣ ᱦᱩᱭᱩᱜ ᱠᱟᱱᱟ, ᱚᱱᱟᱛᱮ ᱟᱨ ᱡᱚᱛᱚ ᱱᱚᱣᱟ ᱪᱤᱡᱽ ᱯᱮ ᱭᱟᱫ ᱯᱮ ᱫᱚᱦᱚᱭᱟ᱾ ᱛᱚ ᱢᱟ ᱮᱱᱠᱷᱟᱱ ᱫᱮᱞᱟ ᱟᱨᱦᱚᱸ ᱞᱟᱦᱟ ᱥᱮᱱᱟᱜ ᱵᱷᱤᱭᱩᱡᱽ ᱞᱟᱹᱜᱤᱫ ᱠᱚᱱᱴᱤᱱᱤᱭᱩ ᱛᱟᱦᱮᱱ ᱯᱮ ᱤᱧᱟᱹᱜ ᱵᱞᱚᱜ ᱨᱮ᱾ ᱠᱟᱱᱟ ᱟᱨ ᱫᱮᱞᱟ ᱟᱨ ᱵᱚᱱ ᱱᱚᱝᱠᱟ ᱵᱚᱱ ᱧᱟᱯᱟᱢ ᱠᱟᱱᱟ ᱱᱮᱠᱥᱴ ᱢᱤᱫᱴᱮᱱ ᱵᱞᱚᱜ ᱨᱮ᱾